ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ, ᱤᱝᱨᱮᱡᱤ 19/10/2021 ᱵᱟᱞᱮ ᱢᱟᱦᱟ ᱨᱮ ᱵᱟᱸᱠᱩᱲᱟ ᱡᱮᱞᱟ ᱠᱷᱟᱛᱲᱟ ᱡᱤᱵᱚᱱᱯᱩᱨ ᱟᱛᱳ ᱨᱮ ᱥᱤᱞᱤ ᱯᱚᱛᱚᱵ ᱠᱩᱨᱩᱢᱩᱴᱩ ᱛᱮ ᱟᱹᱰᱤ ᱜᱟᱡᱟᱜ ᱥᱟᱺᱦᱤᱡ ᱥᱟᱱᱛᱟᱞᱤ ᱥᱟᱶᱛᱟ ᱞᱮᱠᱪᱟᱨ ᱦᱮᱞᱢᱮᱞ ᱠᱚ ᱦᱩᱭ ᱥᱟᱹᱛ ᱠᱮᱫᱟ᱾ ᱚᱱᱟ ᱦᱮᱞᱢᱮᱞ ᱨᱮ ᱢᱟᱨᱟᱝ ᱯᱮᱲᱟ ᱞᱮᱠᱟᱛᱮᱭ ᱛᱟᱦᱮᱸ ᱠᱟᱱᱟᱭ ᱢᱟᱹᱡᱷᱤ ᱦᱚᱯᱚᱱ ᱮᱨᱟ, ᱯᱚᱥᱪᱤᱢ ᱵᱚᱝᱜᱚ ᱥᱚᱨᱠᱟᱨ ᱯᱚᱱᱚᱛ ᱡᱚᱵᱟ ᱥᱟᱨᱵᱟᱨ ᱢᱚᱱᱛᱨᱤ ᱢᱟᱱᱚᱛᱤᱭᱟᱹ ᱡᱳᱥᱱᱟ ᱢᱟᱱᱰᱤ, ᱢᱟᱹᱡᱷᱤ ᱦᱚᱯᱚᱱ ᱢᱟᱱᱚᱛᱟᱱ ᱫᱩᱨᱜᱟ ᱫᱟᱥ ᱥᱚᱨᱮᱱ, ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ, ᱢᱟᱱᱚᱛᱟᱱ ᱵᱷᱚᱵᱚᱛᱟᱨᱚᱱ ᱥᱚᱨᱮᱱ ᱥᱟᱶᱛᱮ ᱥᱩᱥᱟᱹᱨᱤᱭᱟᱹ ᱢᱚᱫᱷᱩᱥᱩᱫᱚᱱ ᱥᱚᱨᱮᱱ, ᱡᱷᱟᱲᱜᱨᱟᱢ ᱡᱮᱞᱟ ᱯᱚᱨᱤᱥᱚᱫ ᱥᱚᱦᱚ ᱥᱚᱵᱷᱟᱯᱚᱛᱤ ᱫᱩᱨᱜᱟ ᱫᱟᱥ ᱥᱚᱨᱮᱱ, ᱯᱷᱤᱱᱟᱱᱥᱤᱭᱟᱞ ᱚᱯᱷᱤᱥᱟᱨ ᱯᱟᱸᱥᱠᱩᱲᱟ ᱯᱳᱣᱨᱚᱥᱚᱵᱷᱟ, ᱜᱚᱝᱜᱟᱫᱷᱚᱨ ᱠᱤᱥᱠᱩ, ᱢᱟᱪᱮᱛ ᱫᱤᱞᱤᱯ ᱠᱤᱥᱠᱩ, ᱚᱱᱚᱞᱤᱭᱟᱹ ᱥᱨᱤᱯᱚᱛᱤ ᱴᱩᱰᱩ, ᱥᱤᱫᱩ ᱠᱟᱹᱱᱦᱩ ᱤᱭᱩᱱᱤᱵᱷᱟᱨᱥᱤᱴᱤ ᱮᱥᱤᱥᱴᱮᱱᱴ ᱯᱨᱚᱯᱷᱮᱥᱚᱨ ᱚᱨᱡᱩᱱ ᱠᱚᱨᱢᱚᱠᱟᱨ, ᱮᱥᱤᱥᱴᱮᱱᱴ ᱯᱨᱚᱯᱷᱮᱥᱚᱨ ᱥᱟᱱᱛᱟᱞᱤ ᱵᱤᱵᱷᱟᱜᱽ, ᱵᱟᱸᱠᱩᱲᱟ ᱤᱭᱩᱱᱤᱵᱷᱟᱨᱥᱤᱴᱤ᱾ ᱟᱨᱦᱚᱸ ᱠᱚ ᱛᱟᱦᱮᱸ ᱠᱟᱱᱟ ᱢᱟᱱᱚᱛᱟᱱ ᱰᱟᱠᱛᱟᱨ ᱡᱚᱞᱚᱫᱷᱚᱨ ᱠᱚᱨᱢᱚᱠᱟᱨ, ᱢᱟᱪᱮᱛ, ᱢᱟᱱᱚᱛᱟᱱ ᱥᱚᱭᱞᱮᱱᱫᱨᱟᱱᱚᱱᱫᱚ ᱦᱟᱸᱥᱫᱟ, ᱚᱱᱚᱞᱤᱭᱟᱹ, ᱢᱟᱱᱚᱛᱟᱱ ᱱᱤᱨᱚᱧᱡᱚᱱ ᱦᱟᱸᱥᱫᱟ, ᱚᱱᱚᱞᱤᱭᱟᱹ, ᱢᱟᱱᱚᱛᱟᱱ ᱞᱚᱠᱠᱷᱚᱱ ᱠᱤᱥᱠᱩ, ᱚᱱᱚᱞᱤᱭᱟᱹ, ᱢᱟᱱᱚᱛᱟᱱ ᱩᱛᱛᱚᱢ ᱢᱩᱨᱢᱩ, ᱢᱟᱪᱮᱛ, ᱢᱟᱱᱚᱛᱟᱱ ᱰᱟᱠᱛᱟᱨ ᱥᱩᱨᱮᱱᱫᱨᱚᱱᱟᱛᱷ ᱢᱟᱱᱰᱤ, ᱢᱟᱱᱚᱛᱟᱱ ᱰᱟᱠᱛᱟᱨ ᱱᱤᱨᱢᱚᱞ ᱦᱟᱸᱥᱫᱟ ᱥᱟᱶᱛᱮ ᱟᱠᱷᱲᱟ ᱩᱰᱟᱹᱣᱤᱡ ᱪᱮ ᱨᱩᱥᱤᱠᱟᱠᱤᱭᱟᱹ ᱞᱟᱱᱛᱷᱤᱛᱤ ᱠᱤᱥᱠᱩ ᱥᱟᱶᱛᱮ ᱚᱱᱩᱯᱨᱮᱨᱚᱱᱟ ᱢᱟᱹᱡᱷᱤ ᱦᱚᱸᱭ ᱛᱟᱦᱮᱸ ᱠᱟᱱᱟ᱾ ᱟᱨᱦᱚᱸ ᱟᱭᱢᱟ ᱚᱱᱚᱞᱤᱭᱟᱹ ᱠᱚᱦᱚᱸ ᱠᱚ ᱛᱟᱦᱮᱸ ᱠᱟᱱᱟ᱾ ᱢᱮᱱᱠᱷᱟᱱ ᱢᱟᱱᱚᱛᱟᱱ ᱫᱩᱨᱜᱟᱹᱫᱟᱥ ᱥᱚᱨᱮᱱᱟᱜ ᱟᱨᱦᱚᱸ ᱟᱭᱢᱟ ᱟᱭᱢᱟ ᱯᱚᱛᱚᱵ ᱩᱰᱟᱹᱣ ᱩᱪᱷᱟᱹᱱ ᱟᱠᱟᱱᱟ᱾ ᱚᱱᱟ ᱠᱚ ᱢᱚᱫᱽᱫᱷᱮ ᱨᱮᱫᱚ 1 ᱱᱚᱢᱵᱚᱨ ᱠᱤᱫᱤᱧ ᱴᱩᱰᱟᱹᱝ ᱚᱱᱚᱬᱦᱮ ᱯᱩᱛᱷᱤ, 2 ᱱᱚᱢᱵᱚᱨ ᱥᱟᱢᱟᱱᱚᱢ ᱠᱟᱹᱯᱤ ᱚᱱᱚᱬᱦᱮ ᱯᱩᱛᱷᱤ, 3 ᱱᱚᱢᱵᱚᱨ ᱵᱟᱹᱨᱩ ᱯᱟᱸᱰᱨᱟ ᱚᱱᱚᱬᱦᱮ ᱜᱟᱭᱟᱱ, 4 ᱱᱚᱢᱵᱚᱨ ᱢᱩᱞᱩᱠ ᱢᱚᱬᱮ ᱦᱟᱹᱴᱤᱧ ᱚᱱᱚᱬᱦᱮ ᱯᱩᱛᱷᱤ, 5 ᱱᱚᱢᱵᱚᱨ ᱛᱤᱠᱤᱱ ᱵᱮᱲᱟ ᱵᱷᱳᱨ ᱨᱮᱱ ᱥᱟᱯᱟᱨᱚᱢ ᱜᱟᱢᱟᱢ ᱯᱩᱛᱷᱤ, 6 ᱱᱚᱢᱵᱚᱨ ᱨᱮ ᱟᱹᱨᱩ ᱯᱷᱤᱨᱟᱹᱣ ᱜᱟᱢᱟᱢ ᱯᱩᱛᱷᱤ, 7 ᱵᱤᱨ ᱵᱟᱱᱴᱟ ᱵᱟᱡᱟᱞ ᱜᱟᱢᱟᱢ ᱯᱩᱛᱷᱤ, 9 ᱱᱟᱦᱟᱜ ᱠᱟᱹᱦᱱᱤ ᱠᱟᱹᱦᱱᱤ ᱯᱩᱛᱷᱤ ᱮᱵᱚᱝ 700 ᱜᱚᱯᱤᱱ ᱚᱱᱚᱬᱦᱮ ᱜᱟᱭᱟᱱ ᱥᱮᱨᱮᱧ ᱜᱟᱭᱟᱱ ᱯᱩᱛᱷᱤ ᱛᱮᱦᱮᱧ ᱩᱰᱟᱹᱣ ᱥᱟᱹᱛ ᱮᱱᱟ᱾ ᱚᱱᱟᱭ ᱩᱰᱟᱹᱣ ᱠᱮᱫᱟᱭ ᱟᱵᱚ ᱯᱚᱪᱷᱤᱢ ᱵᱚᱝᱜᱚ ᱥᱚᱨᱠᱟᱨ ᱨᱮᱱ ᱡᱚᱢᱟᱜ ᱥᱟᱨᱵᱷᱟᱨ ᱢᱚᱱᱛᱨᱤ ᱢᱟᱱᱚᱛᱟᱱᱤᱭᱟᱹ ᱡᱳᱥᱱᱟ ᱢᱟᱱᱰᱤ᱾ ᱟᱨ ᱚᱱᱟ ᱪᱤᱛᱟᱹᱨ ᱜᱮᱵᱚᱱ ᱧᱮᱞ ᱧᱟᱢ ᱮᱫᱟ, ᱟᱨ ᱚᱱᱟ ᱪᱤᱛᱟᱹᱨ ᱜᱮᱵᱚᱱ ᱧᱮᱞ ᱧᱟᱢ ᱮᱫᱟ 700 ᱜᱳᱯᱤᱱᱤ, ᱡᱟᱦᱟᱸ ᱫᱚ ᱫᱩᱨᱜᱟᱹᱫᱟᱥ ᱥᱚᱨᱮᱱᱮ ᱚᱞ ᱟᱠᱟᱫᱟ᱾ ᱟᱨ ᱢᱟᱨᱟᱝ ᱫᱚ ᱦᱩᱭᱩᱜ ᱠᱟᱱᱟ ᱡᱟᱦᱟᱸ ᱛᱤᱠᱤᱱ ᱵᱮᱲᱟ ᱵᱷᱳᱨ ᱨᱮᱱ ᱥᱟᱯᱟᱨᱚᱢ ᱥᱟᱢᱟᱝ ᱜᱟᱢᱟᱢ ᱯᱩᱛᱷᱤ ᱛᱮ ᱯᱚᱪᱷᱤᱢ ᱵᱚᱝᱜᱚ ᱥᱚᱨᱠᱟᱨ 2017 ᱥᱟᱞ ᱨᱮ ᱥᱟᱹᱫᱷᱩ ᱨᱟᱢᱪᱟᱸᱫᱽ ᱢᱩᱨᱢᱩ ᱢᱮᱢᱳᱨᱤᱭᱟᱞ ᱮᱣᱟᱨᱰ ᱥᱤᱨᱯᱟᱹ ᱠᱚ ᱮᱢᱟᱫᱮ ᱛᱟᱦᱮᱸᱫ ᱢᱟᱱᱚᱛᱟᱱ ᱚᱱᱚᱞᱤᱭᱟᱹ ᱫᱩᱨᱜᱟᱹᱫᱟᱥ ᱥᱚᱨᱮᱱ᱾ ᱱᱤᱛ ᱦᱚᱸ ᱥᱟᱶᱛᱟ ᱨᱮ ᱯᱚᱛᱚᱵ ᱠᱚ ᱚᱞ ᱤᱫᱤᱭᱮᱫ ᱜᱮᱭᱟᱭ ᱵᱟᱥᱮ ᱩᱪᱷᱟᱹᱱ ᱤᱫᱤᱭᱮᱫ ᱜᱮᱭᱟᱭ ᱮᱵᱚᱝ ᱫᱷᱩᱨᱟᱹᱣ ᱨᱮ ᱢᱮᱱᱟᱭᱟ᱾ ᱟᱨ ᱩᱱᱤ ᱜᱮᱵᱚᱱ ᱧᱮᱞ ᱧᱟᱢᱮ ᱠᱟᱱᱟ ᱫᱩᱨᱜᱟᱹᱫᱟᱥ ᱥᱚᱨᱮᱱ, ᱡᱟᱦᱟᱸ ᱫᱚ ᱟᱹᱰᱤ ᱟᱹᱰᱤ ᱫᱟᱢᱟᱱ ᱫᱟᱢᱟᱱ ᱯᱩᱛᱷᱤ ᱠᱚᱭ ᱚᱞ ᱟᱠᱟᱫ ᱛᱟᱵᱚᱱᱟ᱾ ᱟᱨ ᱚᱱᱟ ᱪᱤᱛᱟᱹᱨ ᱜᱮᱵᱚᱱ ᱧᱮᱞ ᱧᱟᱢᱮᱫ ᱛᱟᱭᱟ ᱛᱮᱦᱮᱧᱟᱜ ᱡᱷᱟᱞᱠᱟᱣ ᱨᱟᱠᱟᱵ ᱮᱱᱟ ᱱᱚᱣᱟ ᱟᱠᱷᱲᱟ ᱨᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ᱾ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱥᱟᱱᱛᱟᱲ ᱨᱮᱱ ᱵᱤᱥᱤᱥᱴᱚ ᱚᱱᱚᱞᱤᱭᱟᱹ ᱢᱟᱱᱚᱛᱟᱱ ᱫᱩᱨᱜᱟᱫᱟᱥ ᱥᱚᱨᱮᱱ ᱛᱮᱦᱮᱧᱟᱜ ᱟᱠᱷᱲᱟ ᱨᱮ ᱩᱰᱩᱠ ᱠᱮᱫ ᱯᱚᱛᱚᱵ 700 ᱜᱩᱯᱤ ᱚᱱᱚᱬᱦᱮ ᱜᱟᱭᱟᱱ ᱥᱮᱨᱮᱧ ᱯᱚᱛᱚᱵ ᱥᱟᱛᱟᱢ ᱤᱫᱤ ᱠᱟᱛᱮ ᱢᱤᱫ ᱵᱟᱨ ᱠᱟᱛᱷᱟ ᱵᱚᱱ ᱟᱸᱡᱚᱢ ᱜᱚᱫ ᱞᱟᱹᱜᱤᱫ᱾ ᱛᱮᱦᱮᱧ 19/10/2021 ᱛᱟᱹᱨᱤᱠᱷ ᱥᱮᱛᱟᱜ 10 ᱵᱟᱡᱟᱜ ᱠᱷᱚᱱ ᱥᱤᱞᱤ ᱯᱟᱛᱷᱟᱢ ᱥᱟᱹᱦᱤᱡᱩᱦᱤ ᱛᱮ ᱥᱟᱶᱦᱮᱫ ᱞᱮᱠᱪᱟᱨ ᱦᱮᱞᱢᱮᱞ ᱦᱩᱭᱮᱱᱟ᱾ ᱱᱚᱣᱟ ᱦᱮᱞᱢᱮᱞ ᱨᱮ ᱢᱟᱨᱟᱝ ᱯᱮᱲᱟ ᱞᱮᱠᱟᱛᱮ ᱢᱚᱱᱛᱨᱤ ᱢᱟᱱᱚᱛᱤᱭᱟᱹ ᱡᱳᱥᱱᱟ ᱢᱟᱱᱰᱤ, ᱡᱚᱢᱟᱜ ᱥᱟᱨᱵᱷᱟᱨ ᱨᱮᱱ ᱢᱚᱱᱛᱨᱤ, ᱩᱱᱤ ᱥᱮᱴᱮᱨᱮ ᱛᱟᱦᱮᱸ ᱠᱟᱱᱟᱭ᱾ ᱩᱱᱤᱭᱟᱜ ᱛᱤ ᱛᱮᱜᱮ ᱛᱮᱦᱮᱧ ᱱᱚᱣᱟ 700 ᱜᱩᱯᱤᱱ ᱱᱚᱣᱟ ᱯᱩᱛᱷᱤ ᱫᱚ ᱩᱪᱷᱟᱹᱱ ᱮᱱᱟ᱾ ᱱᱚᱣᱟ ᱯᱩᱛᱷᱤ ᱫᱚ ᱢᱩᱞᱚᱛᱚ ᱵᱟᱹᱨᱩ ᱵᱟᱹᱰᱨᱟᱹ, ᱪᱷᱤᱛᱟᱹ, ᱠᱤᱥᱠᱩ ᱦᱚᱯᱚᱱ ᱮᱨᱟ, ᱦᱚᱸᱜᱼᱚ ᱠᱚ ᱯᱮᱭᱟ ᱜᱟᱭᱟᱱ ᱟᱛᱮᱫ ᱜᱟᱵᱟᱱ ᱢᱮᱱᱟᱜᱼᱟ᱾ ᱵᱟᱹᱨᱩ ᱵᱟᱹᱰᱨᱟᱹ ᱫᱚ ᱦᱩᱭᱩᱜ ᱠᱟᱱᱟ, ᱚᱱᱟ ᱫᱚ ᱚᱱᱚᱬᱦᱮ ᱜᱟᱭᱟᱱ, ᱟᱨ ᱠᱤᱥᱠᱩ ᱦᱚᱯᱚᱱ ᱮᱨᱟ ᱟᱨ ᱪᱷᱤᱛᱟᱹ ᱫᱚ ᱱᱚᱣᱟ ᱫᱚ ᱥᱮᱨᱮᱧ ᱜᱟᱭᱟᱱ᱾ ᱤᱧᱟᱹᱜ ᱡᱚᱛᱫᱩᱨ ᱢᱚᱱᱮ ᱦᱩᱭᱩᱜ ᱠᱟᱱᱟ, ᱡᱚᱛᱫᱩᱨ ᱫᱤᱥᱟᱹᱧ ᱧᱟᱢ ᱮᱫᱟ, ᱡᱮ ᱟᱵᱚᱣᱟᱜ ᱥᱟᱱᱛᱟᱲ ᱥᱟᱶᱦᱮᱫ ᱨᱮᱫᱚ ᱱᱚᱝᱠᱟᱱ ᱵᱳᱭ ᱫᱚ ᱩᱪᱷᱟᱹᱱᱚᱜ ᱞᱮᱠᱟ ᱫᱚ ᱵᱟᱹᱧ ᱫᱤᱥᱟᱹᱭᱮᱫᱟ᱾ ᱛᱚ ᱱᱚᱰᱮ ᱵᱟᱨᱭᱟ ᱡᱤᱱᱤᱥ ᱥᱟᱵ ᱨᱟᱠᱟᱵ ᱦᱩᱭ ᱠᱟᱱᱟ, ᱡᱮ ᱟᱵᱚᱣᱟᱜ ᱡᱟᱦᱟᱸ ᱱᱟᱜᱟᱢ ᱨᱮᱱᱟᱜ ᱡᱟᱦᱟᱸ ᱟᱵᱚ ᱠᱩᱲᱤ ᱜᱤᱫᱽᱨᱟᱹ ᱠᱚᱣᱟᱜ ᱥᱮ ᱛᱤᱨᱞᱟᱹ ᱠᱚᱣᱟᱜ ᱡᱟᱦᱟᱸ ᱟᱭᱰᱮᱱᱴᱤᱠᱮᱞ ᱠᱮᱨᱮᱠᱴᱟᱨ, ᱱᱚᱣᱟ ᱜᱮ ᱵᱟᱹᱨᱩ ᱵᱟᱹᱲᱨᱟᱹ, ᱛᱟᱨᱯᱚᱨᱮ ᱠᱤᱥᱠᱩ ᱦᱚᱯᱚᱱ ᱮᱨᱟ, ᱪᱷᱤᱛᱟᱹ, ᱱᱚᱣᱟ ᱫᱚ ᱥᱟᱵ ᱨᱟᱠᱟᱵ ᱦᱩᱭ ᱠᱟᱱᱟ᱾ ᱱᱚᱣᱟ ᱥᱟᱵ ᱨᱟᱠᱟᱵ ᱛᱮ ᱟᱵᱚᱣᱟᱜ ᱡᱮᱢᱚᱱ ᱡᱟᱹᱛᱤ ᱥᱚᱛᱛᱟ ᱡᱮᱢᱚᱱ ᱥᱟᱱᱛᱟᱲ ᱠᱚ ᱢᱩᱫᱽᱨᱮ ᱵᱟᱹᱲᱛᱤᱜᱼᱟ, ᱚᱱᱠᱟᱜᱮ ᱥᱟᱱᱛᱟᱲ ᱠᱚ ᱢᱩᱫᱽᱨᱮ ᱩᱱᱠᱩᱣᱟᱜ ᱡᱟᱹᱛᱤᱭᱟᱹᱨᱤ ᱡᱩᱢᱤᱫ ᱦᱚᱸ ᱵᱟᱹᱲᱛᱤᱜᱼᱟ᱾ ᱠᱟᱨᱚᱱ ᱟᱵᱚ ᱫᱚ ᱡᱟᱦᱟᱸ ᱜᱮ ᱧᱮᱞᱚᱜᱼᱟ ᱡᱮ ᱟᱵᱚᱣᱟᱜ ᱳᱭᱛᱤᱦᱟᱥᱤᱠ ᱤᱢᱯᱚᱨᱴᱮᱱᱥ ᱪᱮᱛᱟᱱ ᱨᱮ ᱠᱤᱱᱛᱩ ᱟᱵᱚᱣᱟᱜ ᱡᱩᱢᱤᱫ ᱟᱹᱰᱤᱴᱟᱭ ᱱᱤᱨᱵᱷᱚᱨ ᱮᱫᱟᱭ᱾ ᱤᱧ ᱟᱥᱚᱜ ᱟᱹᱧ ᱱᱚᱣᱟ ᱯᱩᱛᱷᱤ ᱫᱚ ᱟᱵᱚᱣᱟᱜ ᱥᱟᱶᱦᱮᱫ ᱡᱟᱦᱟᱸ ᱵᱟᱜᱟᱱ ᱥᱮ ᱟᱵᱚ ᱡᱟᱦᱟᱸ ᱥᱟᱶᱦᱮᱫ ᱢᱩᱨᱟᱹᱭ ᱢᱮᱱᱟᱜᱼᱟ, ᱟᱨᱚᱭ ᱦᱟᱨᱟ ᱵᱩᱨᱩᱭᱟᱭ᱾ ᱟᱨ ᱱᱚᱣᱟ ᱯᱟᱲᱦᱟᱣ ᱠᱟᱛᱮᱫ ᱟᱵᱚᱨᱮᱱ ᱡᱟᱦᱟᱸᱭ ᱠᱚ ᱢᱮᱱᱟᱜ ᱵᱚᱱᱟ, ᱳᱭᱛᱤᱦᱟᱥᱤᱠ ᱨᱮᱱᱟᱜ ᱱᱟᱜᱟᱢ ᱠᱤᱪᱷᱩ ᱱᱚᱰᱮ ᱵᱚᱱ ᱧᱟᱢᱟ᱾ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾